ᱟᱹᱰᱤ ᱫᱤᱱ ᱞᱟᱦᱟ ᱨᱮᱭᱟᱜ ᱠᱟᱛᱷᱟ ᱠᱟᱱᱟ᱾ ᱥᱮᱨᱢᱟ ᱨᱮᱭᱟᱜ ᱨᱤᱢᱤᱞ ᱠᱚᱫᱚ ᱟᱠᱚ ᱟᱠᱚ ᱠᱚ ᱜᱟᱞᱢᱟᱨᱟᱣ ᱠᱟᱱ ᱛᱟᱦᱮᱱᱟ᱾ ᱠᱟᱛᱷᱟ ᱠᱟᱛᱷᱟ ᱛᱮ ᱢᱤᱫᱴᱮᱱ ᱨᱤᱢᱤᱞ ᱮᱴᱟᱜ ᱨᱤᱢᱤᱞᱮ ᱢᱮᱛᱟ ᱫᱮᱭᱟ, "ᱪᱮᱫ ᱟᱯᱮ ᱯᱮ ᱦᱩᱫᱤᱥ ᱠᱟᱫᱟ, ᱡᱩᱫᱤ ᱟᱵᱚ ᱟᱭᱢᱟ ᱵᱚᱪᱷᱚᱨ ᱵᱟᱵᱚᱱ ᱫᱟᱜ ᱞᱮᱠᱷᱟᱡ ᱫᱷᱟᱹᱨᱛᱤ ᱨᱮᱱ ᱢᱟᱱᱣᱟ ᱪᱮᱠᱟ ᱠᱚ ᱡᱤᱣᱮᱫᱚᱜᱼᱟ?" ᱫᱚᱥᱟᱨ ᱨᱤᱢᱤᱞ ᱫᱚᱭ ᱢᱮᱱ ᱠᱮᱫᱟ, "ᱱᱚᱣᱟ ᱵᱟᱵᱚᱫ ᱛᱮᱫᱚ ᱢᱤᱫ ᱫᱤᱱ ᱵᱚᱱ ᱜᱟᱞᱢᱟᱨᱟᱣᱟ ᱡᱮ ᱫᱟᱨᱟᱭ ᱠᱟᱱ 10 ᱵᱚᱪᱷᱚᱨ ᱦᱟᱹᱵᱤᱡ ᱫᱚ ᱵᱟᱵᱚᱱ ᱫᱟᱜᱟ᱾" ᱟᱫᱚ ᱢᱤᱫᱴᱮᱱ ᱨᱤᱢᱤᱞ ᱫᱚᱭ ᱢᱮᱱ ᱠᱮᱫᱟ, "ᱪᱮᱫᱟᱜ ᱮᱴᱟᱜ ᱫᱤᱱ ᱫᱚ? ᱛᱤᱦᱤᱧ ᱜᱮᱵᱚᱱ ᱜᱟᱞᱢᱟᱨᱟᱣᱟ ᱡᱮ ᱫᱟᱨᱟᱭ ᱠᱟᱱ 10 ᱵᱚᱪᱷᱚᱨ ᱦᱟᱹᱵᱤᱡ ᱫᱚ ᱢᱤᱫ ᱴᱷᱚᱯ ᱦᱚᱸ ᱵᱟᱵᱚᱱ ᱫᱟᱜᱟ᱾" ᱩᱱᱠᱩᱣᱟᱜ ᱠᱟᱛᱷᱟ ᱟᱸᱡᱚᱢ ᱠᱟᱛᱮ ᱪᱟᱥᱟ ᱦᱚᱲ ᱫᱚᱠᱚ ᱵᱚᱛᱚᱨᱮᱱᱟ᱾ ᱟᱭᱢᱟ ᱪᱟᱥᱟ ᱦᱚᱲ ᱫᱚ ᱟᱠᱚᱣᱟᱜ ᱱᱟᱦᱮᱞ ᱚᱲᱟᱜ ᱛᱮᱠᱚ ᱟᱫᱮᱨ ᱠᱮᱫ ᱛᱟᱠᱚᱣᱟ᱾ ᱩᱱᱠᱩ ᱫᱚᱠᱚ ᱦᱩᱫᱤᱥ ᱠᱮᱫᱟ, "ᱱᱤᱛ ᱫᱚ 10 ᱵᱚᱪᱷᱚᱨ ᱦᱟᱹᱵᱤᱡ ᱵᱟᱭ ᱫᱟᱜᱟ, ᱪᱮᱫ ᱞᱟᱹᱜᱤᱫ ᱵᱚᱱ ᱠᱟᱹᱢᱤᱭᱟ?" ᱢᱮᱱᱠᱷᱟᱱ ᱢᱤᱫᱴᱮᱱ ᱪᱟᱥᱟ ᱦᱚᱲ ᱫᱚ ᱱᱤᱛ ᱦᱚᱸ ᱟᱭᱟᱜ ᱠᱷᱮᱛ ᱨᱮᱜᱮ ᱥᱤᱭᱟᱹᱜ ᱠᱟᱱ ᱛᱟᱦᱮᱱᱟ᱾ ᱮᱴᱟᱜ ᱦᱚᱲ ᱠᱚ ᱦᱤᱡᱩᱜᱼᱟ ᱟᱨ ᱠᱚ ᱢᱮᱛᱟᱭᱟ, "ᱦᱮᱸᱫᱟ ᱵᱚᱭᱦᱟ, ᱡᱩᱫᱤ ᱫᱟᱜ ᱜᱮ ᱵᱟᱝ ᱦᱤᱡᱩᱜ ᱠᱷᱟᱡ ᱠᱟᱹᱢᱤ ᱠᱟᱛᱮ ᱪᱮᱫ ᱯᱷᱟᱭᱫᱟ?" ᱩᱱᱤ ᱦᱚᱲ ᱫᱚᱭ ᱢᱮᱛᱟ ᱠᱚᱣᱟ, "ᱤᱧ ᱫᱚ ᱪᱟᱥᱟ ᱞᱟᱹᱜᱤᱫ ᱫᱚ ᱵᱟᱹᱧ ᱥᱤᱭᱟᱹᱜ ᱠᱟᱱᱟ᱾ ᱤᱧ ᱫᱚ ᱱᱚᱣᱟ ᱞᱟᱹᱜᱤᱫ ᱤᱧ ᱥᱤᱭᱟᱹᱜ ᱠᱟᱱᱟ ᱡᱮᱢᱚᱱ ᱪᱟᱥᱟᱵᱟᱥᱟ ᱠᱟᱹᱢᱤ ᱵᱟᱹᱧ ᱦᱤᱲᱤᱧ᱾" ᱟᱫᱚ ᱨᱤᱢᱤᱞ ᱠᱚᱫᱚ ᱩᱱᱤ ᱪᱟᱥᱟ ᱦᱚᱲ ᱴᱷᱮᱱ ᱠᱚ ᱦᱮᱡ ᱠᱟᱛᱮ ᱠᱚ ᱢᱮᱛᱟ ᱫᱮᱭᱟ, "ᱵᱟᱢ ᱟᱸᱡᱚᱢ ᱟᱠᱟᱫᱟ? 10 ᱵᱚᱪᱷᱚᱨ ᱦᱟᱹᱵᱤᱡ ᱵᱟᱭ ᱫᱟᱜᱟ?" ᱩᱱᱤ ᱦᱚᱲ ᱫᱚᱭ ᱨᱚᱲ ᱨᱩᱣᱟᱹᱲ ᱠᱮᱫᱟ, "ᱫᱟᱜ ᱦᱤᱡᱩᱜ ᱟᱨ ᱵᱟᱝ ᱦᱤᱡᱩᱜ, ᱢᱮᱱᱠᱷᱟᱱ ᱤᱧ ᱫᱚ ᱛᱤᱥ ᱦᱚᱸ ᱪᱟᱥᱟ ᱠᱟᱹᱢᱤ ᱵᱟᱹᱧ ᱵᱟᱹᱜᱤᱭᱟ᱾" ᱚᱱᱟ ᱟᱸᱡᱚᱢ ᱠᱟᱛᱮ ᱨᱤᱢᱤᱞ ᱠᱚᱫᱚ ᱦᱩᱫᱤᱥ ᱨᱮᱠᱚ ᱯᱟᱲᱟᱣ ᱮᱱᱟ ᱟᱨ ᱠᱚ ᱢᱮᱱ ᱡᱚᱝ ᱠᱟᱱᱟ, "ᱯᱟᱥᱮᱡ ᱟᱵᱚ ᱦᱚᱸ ᱫᱟᱫᱟᱜ ᱵᱚᱱ ᱦᱤᱲᱤᱧ ᱞᱮᱠᱷᱟᱡ?" ᱱᱚᱣᱟ ᱠᱚ ᱦᱩᱫᱤᱥ ᱠᱟᱛᱮ ᱨᱤᱢᱤᱞ ᱫᱚᱠᱚ ᱵᱚᱛᱚᱨᱮᱱᱟ ᱟᱨ ᱩᱱ ᱥᱚᱢᱚᱭ ᱜᱮᱠᱚ ᱫᱟᱜ ᱠᱮᱫᱟ᱾ ᱟᱨ ᱚᱠᱚᱭ ᱦᱚᱲ ᱠᱚᱫᱚ ᱟᱠᱚᱣᱟᱜ ᱱᱟᱦᱮᱞ ᱚᱲᱟᱜ ᱛᱮᱠᱚ ᱟᱫᱮᱨ ᱞᱮᱫ, ᱩᱱᱠᱩ ᱫᱚ ᱠᱚᱭᱚᱜ ᱜᱮᱠᱚ ᱛᱟᱦᱮᱱᱟ᱾ ᱫᱤᱥᱟᱹ ᱠᱟᱜ ᱢᱮ, ᱥᱟᱠᱥᱮᱥ ᱫᱚ ᱢᱤᱫ ᱫᱤᱱ ᱨᱮ ᱵᱟᱝ ᱧᱟᱢᱚᱜᱼᱟ, ᱢᱮᱱᱠᱷᱟᱱ ᱢᱤᱫ ᱫᱤᱱ ᱡᱟᱹᱨᱩᱲ ᱧᱟᱢᱚᱜᱼᱟ᱾ ᱡᱩᱫᱤ ᱱᱚᱣᱟ ᱠᱟᱹᱦᱱᱤ ᱯᱮ ᱠᱩᱥᱤᱭᱟᱜ ᱠᱷᱟᱱ, ᱛᱚᱵᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱟᱯᱮ ᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ᱾ ᱡᱩᱫᱤ ᱟᱯᱮ ᱠᱚ ᱟᱨᱦᱚᱸ ᱱᱚᱝᱠᱟᱱᱟᱜ ᱥᱤᱠᱷᱱᱟᱹᱛ ᱵᱷᱤᱰᱤᱭᱳ ᱠᱚ ᱧᱮᱞ ᱥᱟᱱᱟᱭᱮᱫ ᱯᱮ ᱠᱷᱟᱱ, ᱛᱚᱵᱮ ᱪᱮᱱᱮᱞ ᱥᱟᱵᱥᱠᱨᱟᱭᱤᱵ ᱫᱚ ᱟᱞᱚᱵᱚᱱ ᱦᱤᱲᱤᱧᱟ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ᱾